EVS, English, Odia, GK. ᱟᱨ ᱫᱟᱠᱟ ᱡᱚᱢ? ᱮᱱᱮᱛᱮᱢ ᱴᱟᱺᱰᱤ ᱥᱩᱨᱩᱜ ᱠᱟᱱᱟ᱾ ᱚᱠᱟ ᱠᱚᱨᱮ ᱢᱮᱱᱟᱜ ᱠᱚ ᱛᱟᱢᱟ, ᱩᱱᱠᱩ ᱥᱟᱞᱟᱜ ᱪᱟᱞᱟᱜ ᱢᱮ᱾ ᱮᱜᱳ, ᱨᱤᱞᱟᱠᱥ, ᱴᱷᱟᱱᱰᱟ ᱴᱷᱟᱱᱰᱟ ᱠᱩᱞ ᱠᱩᱞ᱾ ᱦᱳᱭ, ᱢᱤᱫ ᱫᱤᱱ ᱜᱟᱱ ᱦᱚᱸ ᱢᱳᱵᱟᱭᱤᱞ ᱢᱟ ᱚᱲᱟᱜ ᱨᱮ ᱵᱟᱢ ᱵᱟᱹᱜᱤᱭᱟᱜ ᱠᱟᱱ᱾ ᱵᱟᱹᱧ ᱵᱟᱲᱟᱭ ᱛᱮ᱾ ᱜᱩᱰ ᱢᱚᱨᱱᱤᱝ ᱥᱟᱱᱟᱢ ᱠᱚ᱾ ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ᱾ ᱟᱨ ᱱᱤᱛᱚᱜ ᱟᱹᱞᱤᱧ ᱪᱷᱟᱫᱽ ᱞᱤᱧ ᱨᱟᱠᱟᱵ ᱠᱟᱱᱟ, ᱞᱟᱸᱜᱟ ᱪᱟᱵᱟᱭᱮᱱᱟᱞᱤᱧ ᱵᱷᱤᱰᱤᱭᱳ ᱮᱰᱤᱴ ᱵᱟᱠᱷᱨᱟ᱾ ᱛᱤᱱ ᱢᱚᱦᱞᱟ ᱪᱮᱛᱟᱱ ᱨᱟᱠᱟᱵ ᱦᱩᱭᱩᱜ ᱠᱟᱱᱟ᱾ ᱨᱩᱢ ᱨᱮᱢᱟ ᱵᱮᱥᱛᱮ ᱱᱮᱴᱣᱟᱨᱠ ᱵᱟᱭ ᱧᱟᱢᱮᱫ, ᱚᱱᱟ ᱠᱷᱟᱹᱛᱤᱨ ᱪᱷᱟᱫᱽ ᱞᱤᱧ ᱨᱟᱠᱟᱵ ᱠᱟᱱ ᱛᱮᱞᱤᱧ ᱟᱯᱞᱳᱰᱮᱜᱼᱟ᱾ ᱟᱯᱮ ᱡᱤᱨᱟᱹᱣ᱾ ᱱᱚᱝᱠᱟ ᱯᱩᱨᱟᱹ ᱡᱳᱨᱮ ᱥᱤᱛᱩᱝ ᱟᱠᱟᱫᱼᱟ᱾ ᱱᱤᱛᱚᱝ ᱠᱷᱚᱱ ᱜᱮ ᱪᱟᱴ ᱪᱟᱴ ᱵᱩᱡᱷᱟᱹᱜ ᱠᱟᱱᱟ᱾ ᱵᱟᱹᱵᱩ, ᱦᱳᱭ᱾ ᱚᱱᱛᱮ ᱫᱮᱡᱚᱜ ᱠᱟᱱᱟ᱾ ᱦᱚᱯᱚᱱ, ᱦᱤᱡᱩᱜ, ᱦᱤᱡᱩᱜ, ᱦᱤᱡᱩᱜ᱾ ᱪᱮᱫ ᱠᱚᱪᱚ ᱠᱚ ᱰᱷᱟᱝ ᱰᱷᱚᱝ ᱮᱜᱼᱟ ᱵᱷᱤᱛᱟᱹᱨ ᱨᱮ, ᱨᱟᱹᱥᱟᱹᱭᱮᱜᱼᱟ ᱠᱚ ᱯᱟᱞᱮᱱ ᱡᱮᱞ ᱵᱷᱤᱛᱟᱹᱨ ᱨᱮ᱾ ᱫᱮᱞᱟ, ᱫᱮᱞᱟ᱾ ᱛᱮᱦᱮᱧ ᱫᱚ ᱟᱹᱣᱨᱤ ᱠᱚ ᱚᱰᱚᱠ ᱵᱟᱲᱟᱜᱼᱟ᱾ ᱥᱤᱛᱩᱝ ᱛᱮ ᱯᱟᱞᱮ ᱵᱟᱠᱚ ᱚᱰᱚᱠ ᱦᱚᱪᱚ ᱟᱠᱚ ᱠᱟᱱᱟ᱾ ᱮᱱᱮᱡ ᱡᱚᱝ ᱠᱟᱱᱟ᱾ ᱧᱮᱞᱮ ᱠᱟᱱᱟ ᱯᱮ ᱪᱮᱫ ᱞᱮᱠᱟᱭ ᱨᱟᱹᱥᱠᱟᱹᱜ ᱠᱟᱱᱟ᱾ ᱚ, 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 ᱚ᱾ ᱮᱞᱟ, ᱦᱤᱡᱩᱜ, ᱦᱤᱡᱩᱜ, ᱥᱤᱛᱩᱝ ᱠᱟᱱᱟ ᱵᱟ? ᱦᱚᱯᱚᱱᱚ᱾ ᱚᱦᱚ᱾ ᱮᱞᱟ, ᱮᱞᱟ, ᱦᱤᱡᱩᱜ, ᱦᱤᱡᱩᱜ, ᱱᱩᱭ ᱯᱟᱯᱟ, ᱱᱩᱭ ᱯᱟᱯᱟ, ᱱᱩᱭ ᱯᱟᱯᱟ᱾ ᱮᱞᱮ, ᱮᱞᱮ, ᱮᱞᱮ᱾ ᱟᱹᱜᱩ ᱠᱮᱫ ᱛᱮ ᱱᱤᱛᱚᱝ ᱟᱹᱨᱩᱵ ᱵᱟᱲᱟᱭᱮᱫᱼᱟᱭ ᱠᱟᱹᱡ ᱜᱟᱹᱰᱤ ᱠᱚ ᱰᱨᱟᱭᱵᱷᱟᱨ᱾ ᱚᱠᱟ ᱛᱮᱪᱚᱭ ᱤᱫᱤ ᱞᱮᱫᱼᱟ᱾ ᱠᱚᱫᱚ ᱦᱩᱭᱱᱟ, ᱩᱢ ᱵᱟᱲᱟ ᱥᱟᱯᱷᱟᱭᱮᱱᱟᱞᱤᱧ, ᱵᱚᱦᱚᱜ ᱠᱚ ᱞᱚᱦᱚᱫ ᱠᱮᱫᱟᱹᱧ ᱛᱮᱦᱮᱧ ᱫᱚ, ᱦᱮᱡ ᱛᱚᱨᱟ ᱠᱷᱚᱱ ᱵᱟᱹᱧ ᱞᱚᱦᱚᱫ ᱞᱮᱜᱼᱟ᱾ ᱟᱨ ᱵᱟᱹᱵᱩ ᱦᱚᱸ ᱩᱢᱮᱱᱟᱭ᱾ ᱱᱤᱛᱚᱜ ᱫᱚ ᱫᱟᱠᱟ ᱞᱤᱧ ᱡᱚᱢᱟ, ᱨᱮᱸᱜᱮᱡᱮᱫ ᱞᱤᱧᱟ, ᱛᱟᱭᱚᱢ ᱛᱮ ᱞᱩᱜᱽᱲᱤ ᱠᱚᱫᱚ ᱞᱤᱧ ᱛᱟᱥᱮᱭᱟ᱾ ᱫᱟᱜ ᱪᱟᱵᱟᱭᱮᱱᱟ ᱴᱟᱝᱠᱤ ᱨᱮ, ᱥᱤᱨᱚ ᱥᱚᱨᱚ ᱤᱱᱟᱹ ᱫᱟᱜ ᱛᱮᱜᱮᱞᱤᱧ ᱩᱢ ᱮᱱᱟ᱾ ᱚᱠᱟ ᱥᱮᱫ ᱨᱮᱪᱚ ᱠᱚ ᱪᱟᱹᱞᱩᱭᱟ ᱵᱟᱹᱞᱤᱧ ᱵᱟᱲᱟᱭᱟ᱾ ᱱᱚᱣᱟ ᱫᱚ ᱯᱤᱴᱷᱟᱹ, ᱪᱷᱚᱨ ᱯᱤᱴᱷᱟᱹ ᱠᱟᱱᱟ᱾ ᱱᱚᱜᱼᱚ ᱱᱚᱣᱟ ᱫᱟᱹᱞ ᱩᱛᱩ ᱞᱮᱜᱼᱟᱹᱧ, ᱫᱟᱹᱞ ᱩᱛᱩ ᱱᱚᱣᱟ ᱫᱚ᱾ ᱱᱚᱣᱟ ᱫᱚ ᱪᱮᱫ ᱦᱚᱸ ᱵᱟᱹᱪᱩᱜᱼᱟ᱾ ᱱᱚᱣᱟ ᱫᱚ ᱯᱚᱴᱚᱢ ᱠᱚᱵᱤ, ᱟᱨ ᱱᱚᱣᱟ ᱫᱚ ᱵᱟᱦᱟ ᱠᱚᱵᱤ ᱟᱹᱞᱩ ᱵᱷᱟᱡᱟ, ᱱᱚᱣᱟ ᱫᱚ ᱯᱩᱫᱤᱱᱟ ᱟᱪᱟᱨ ᱠᱟᱱᱟ, ᱱᱚᱣᱟ ᱫᱚ ᱫᱟᱠᱟ ᱵᱟᱨᱭᱟ ᱴᱩᱠᱩᱡ, ᱴᱩᱠᱩᱡ ᱫᱚ ᱵᱟᱝᱟ, ᱠᱤᱪᱷᱩ ᱫᱟᱠᱟ ᱠᱟᱱᱟ, ᱠᱤᱪᱷᱩ ᱫᱚ ᱛᱟᱞᱮ ᱱᱚᱜᱼᱚᱭ ᱠᱚᱢ ᱦᱚᱲ ᱫᱚ ᱚᱱᱠᱟ ᱜᱮ᱾ ᱱᱚᱣᱟ ᱫᱚ ᱦᱚᱞᱟᱱᱟᱜ ᱵᱟᱥᱠᱮ ᱫᱟᱠᱟ ᱠᱟᱱᱟ᱾ ᱵᱟᱥᱠᱮ ᱫᱟᱠᱟ, ᱞᱚᱞᱚ ᱫᱟᱠᱟ ᱢᱮᱥᱟ ᱟᱛᱮᱢ ᱡᱚᱢ ᱞᱮᱠᱷᱟᱱ ᱟᱹᱰᱤ ᱪᱮᱦᱨᱟ ᱵᱩᱡᱷᱟᱹᱜᱼᱟ᱾ ᱱᱚᱣᱟ ᱫᱚ ᱞᱚᱞᱚᱣᱟᱜ ᱠᱟᱱᱟ ᱛᱮᱦᱮᱧᱟᱜ᱾ ᱦᱮᱸ᱾ ᱧᱟᱢ᱾ ᱡᱚᱢᱮᱜᱼᱟ ᱞᱤᱧ ᱵᱟᱹᱵᱩ ᱥᱟᱞᱟᱜ ᱱᱚᱣᱟ ᱫᱚᱥᱟ ᱧᱩ᱾ ᱟᱯᱮ ᱠᱚ ᱫᱟᱠᱟ ᱫᱚ ᱟᱹᱣᱨᱤ ᱞᱤᱧ ᱡᱚᱢ ᱜᱮᱭᱟ᱾ ᱡᱮᱛᱮ ᱵᱮᱲᱟ ᱫᱟᱠᱟᱧ ᱞᱩᱞᱩ ᱠᱟᱱ ᱛᱟᱦᱮᱱ, ᱩᱱ ᱡᱚᱦᱚᱜ ᱫᱟᱹᱭ ᱢᱟᱨᱠᱮᱴ ᱮ ᱪᱟᱞᱟᱣ ᱞᱮᱱᱟ, ᱮᱱᱠᱷᱟᱱ ᱨᱩᱣᱟᱹᱲ ᱮᱱᱟᱭ᱾ ᱟᱫᱚ ᱫᱟᱠᱟ ᱮᱱᱟᱜᱤᱧ ᱞᱩᱞᱩ ᱠᱟᱱ ᱛᱟᱦᱮᱱ, ᱟᱫᱚ ᱢᱤᱛᱟᱹᱧ ᱠᱟᱱᱟᱭ, "ᱫᱟᱠᱟ ᱫᱚ ᱟᱞᱚᱵᱤᱱ ᱞᱩ ᱦᱟᱛᱟᱲᱟ, ᱫᱚᱥᱟᱧ ᱟᱹᱜᱩ ᱟᱠᱟᱫᱼᱟ, ᱚᱱᱟ ᱵᱚ ᱡᱚᱢᱟ᱾" ᱛᱟᱨᱯᱚᱨᱮ ᱫᱟᱠᱟ ᱵᱟᱹᱧ ᱞᱩ ᱞᱮᱜᱼᱟ, ᱞᱩ ᱫᱩᱧ ᱞᱩ ᱞᱮᱫ ᱜᱮᱭᱟ, ᱢᱮᱱᱟᱜ ᱜᱮᱭᱟ᱾ ᱛᱟᱨᱯᱚᱨᱮ ᱫᱚᱥᱟ ᱞᱮ ᱡᱚᱢ ᱠᱮᱜᱼᱟ᱾ ᱟᱨ ᱛᱟᱨᱯᱚᱨᱮ ᱵᱤ ᱜᱮ ᱵᱩᱡᱷᱟᱹᱜ ᱠᱟᱱᱟ, ᱫᱟᱠᱟ ᱟᱹᱣᱨᱤ ᱡᱚᱢ ᱜᱮᱭᱟᱹᱧ ᱱᱤᱛᱚᱝ ᱫᱷᱟᱹᱵᱤᱡ᱾ ᱵᱟᱹᱵᱩ ᱥᱟᱶ ᱪᱷᱟᱛᱚ ᱞᱤᱧ ᱨᱟᱠᱟᱵ ᱧᱚᱜ ᱞᱮᱱᱟ᱾ ᱚᱸᱰᱮ ᱵᱟᱹᱵᱩ ᱠᱷᱮᱞ ᱵᱟᱲᱟ ᱠᱮᱜᱼᱟᱭ, ᱛᱟᱭᱚᱢ ᱫᱚ ᱟᱬᱜᱚᱭᱮᱱᱟᱞᱤᱧ, ᱡᱟᱹᱯᱤᱫ ᱠᱮᱫ ᱠᱷᱟᱱᱮ᱾ ᱛᱟᱨᱯᱚᱨᱮ ᱱᱤᱛᱚᱝ ᱫᱚ ᱚᱲᱟᱜ ᱨᱮᱫᱚ ᱮᱠᱞᱟ ᱜᱮ, ᱫᱟᱹᱭ ᱦᱚᱸ ᱰᱤᱭᱩᱴᱤ ᱪᱟᱞᱟᱣᱮᱱᱟᱭ ᱟᱨ ᱵᱷᱟᱹᱬᱡᱤ ᱦᱚᱸ ᱥᱠᱩᱞᱮ ᱪᱟᱞᱟᱣᱮᱱᱟ ᱟᱨ ᱵᱟᱹᱵᱩ ᱦᱚᱸ ᱡᱟᱹᱯᱤᱫ ᱠᱮᱜᱼᱟᱭ᱾ ᱱᱤᱛᱚᱝ ᱫᱚ ᱚᱲᱟᱜ ᱨᱮ ᱟᱹᱞᱤᱧ ᱥᱩᱢᱩᱝ ᱜᱮ ᱢᱮᱱᱟᱜ ᱞᱤᱧᱟ᱾ ᱟᱨ ᱛᱮᱦᱮᱧ ᱵᱚᱦᱚᱜ ᱠᱚ ᱥᱟᱯᱷᱟ ᱟᱠᱟᱫ ᱛᱮ ᱯᱟᱞᱮᱫ ᱵᱚᱦᱚᱜ ᱠᱚ ᱨᱟᱣᱟᱞ ᱜᱮ ᱵᱩᱡᱷᱟᱹᱜ ᱠᱟᱱᱟ, ᱡᱟᱹᱯᱤᱫ ᱥᱟᱱᱟᱧ ᱠᱟᱱᱟ ᱤᱧ ᱦᱚᱸ ᱟᱹᱰᱤ ᱡᱳᱨ᱾ ᱟᱫᱚ ᱱᱤᱛᱚᱝ ᱫᱚ ᱫᱟᱠᱟ ᱠᱚ ᱵᱟᱭ ᱨᱮᱸᱜᱮᱡ ᱤᱧ ᱠᱟᱱᱟ, ᱫᱟᱠᱟ ᱡᱮᱛᱮ ᱵᱮᱲᱮ ᱨᱮᱸᱜᱮᱡ ᱤᱧᱟ ᱩᱱ ᱡᱚᱦᱚᱜ ᱱᱟᱦᱟᱜ ᱤᱧ ᱡᱚᱢᱟ᱾ ᱟᱨ ᱱᱤᱛᱚᱜ ᱫᱚ ᱠᱟᱹᱡ ᱤᱧ ᱡᱟᱹᱯᱤᱫ ᱧᱚᱜᱟ᱾ ᱫᱷᱤᱱᱟᱹᱝ ᱵᱚ ᱧᱟᱯᱟᱢᱟ ᱱᱟᱦᱟᱜ, ᱫᱷᱤᱱᱟᱹᱝ ᱵᱚ ᱧᱟᱯᱟᱢᱟ ᱟᱨᱦᱚᱸ ᱫᱚᱦᱲᱟ᱾ ᱟᱫᱚ ᱠᱟᱹᱡ ᱟᱹᱰᱤ ᱡᱟᱹᱯᱤᱫ ᱥᱟᱱᱟᱧ ᱠᱟᱱᱟ, ᱱᱟᱥᱮᱱᱟᱜ ᱤᱧ ᱡᱟᱹᱯᱤᱫ ᱧᱚᱜ ᱜᱮᱭᱟ, ᱵᱟᱠᱷᱟᱱ ᱵᱚᱦᱚᱜ ᱦᱟᱹᱥᱩᱧᱟ᱾ ᱤᱧ ᱡᱮᱛᱮ ᱵᱮᱲᱮ ᱡᱟᱹᱯᱤᱫ ᱥᱟᱱᱟᱧᱟ, ᱡᱟᱹᱯᱤᱫ ᱥᱟᱱᱟᱧᱟ ᱥᱚᱠᱛᱚ, ᱮᱱᱠᱷᱟᱱ ᱵᱟᱹᱧ ᱡᱟᱹᱯᱤᱫᱟ, ᱮᱱᱠᱷᱟᱱ ᱫᱚ ᱵᱚᱦᱚᱜ ᱵᱮᱥ ᱵᱟᱹᱧ ᱵᱩᱡᱷᱟᱹᱣᱟ, ᱦᱟᱹᱥᱩ ᱦᱟᱹᱥᱩ ᱜᱤᱧ ᱵᱩᱡᱷᱟᱹᱣᱟ᱾ ᱚᱱᱟᱛᱮ ᱱᱟᱥᱮᱱᱟᱜ ᱤᱧ ᱡᱟᱹᱯᱤᱫ ᱧᱚᱜᱟ, ᱛᱟᱨᱯᱚᱨᱮᱧ ᱵᱮᱨᱮᱫᱼᱟ ᱱᱟᱦᱟᱜ᱾ ᱵᱟᱹᱵᱩ ᱦᱚᱸᱭ ᱡᱟᱹᱯᱤᱫ ᱟᱠᱟᱫᱼᱟ, ᱧᱮᱞᱮ ᱯᱮ᱾ ᱟᱫᱚ ᱤᱧ ᱦᱚᱸ ᱱᱟᱥᱮᱱᱟᱜ ᱤᱧ ᱡᱟᱹᱯᱤᱫ ᱧᱚᱜᱟ, ᱛᱟᱭᱚᱢ ᱫᱚ ᱵᱮᱨᱮᱫ ᱟᱹᱧ᱾ ᱦᱩᱭᱩᱜ ᱠᱟᱱᱟ ᱟᱨ 3ᱴᱟ ᱠᱚᱛᱮ ᱫᱚ ᱱᱟᱦᱟᱜ ᱵᱮᱨᱮᱫ ᱦᱩᱭᱩᱜᱼᱟ᱾ Good night, good night, good night ᱫᱚ ᱵᱟᱝᱟ, ᱪᱮᱫ ᱱᱟᱭᱤᱴ ᱪᱚᱝ, ᱰᱮ ᱱᱟᱭᱤᱴ᱾ ᱱᱤᱛᱚᱝ ᱫᱚ ᱰᱮ ᱱᱟᱭᱤᱴ᱾ ᱡᱟᱹᱯᱤᱫ ᱧᱚᱜ ᱞᱮᱜᱮ ᱞᱤᱧ ᱦᱟᱯᱮ᱾ ᱡᱟᱹᱯᱤᱫ ᱠᱷᱚᱱ ᱫᱚ ᱮᱵᱷᱮᱱ ᱵᱟᱲᱟ ᱠᱟᱛᱮᱫ, ᱮᱠᱪᱩᱭᱮᱞᱤ ᱡᱟᱹᱯᱤᱫ ᱞᱮᱫ ᱜᱤᱭᱟᱹᱧ, ᱛᱟᱨᱯᱚᱨᱮ ᱵᱟᱹᱵᱩ ᱟᱡ ᱯᱟᱯᱟ ᱯᱷᱳᱱ ᱠᱮᱜᱼᱟ, ᱟᱫᱚ ᱵᱮᱨᱮᱫ ᱱᱟᱹᱧ, ᱟᱫᱚ ᱢᱮᱱᱮᱫᱼᱟ, "ᱪᱮᱫ ᱵᱤᱱ ᱪᱤᱠᱟᱹᱭᱮᱫᱼᱟ?" "ᱡᱟᱹᱯᱤᱫ ᱠᱮᱜᱼᱟ ᱞᱤᱧ, ᱡᱟᱹᱯᱤᱫ ᱟᱠᱟᱫᱼᱟ ᱞᱤᱧ᱾" ᱛᱟᱨᱯᱚᱨᱮ ᱢᱮᱱᱮᱫᱼᱟ, "ᱫᱟᱠᱟ ᱵᱤᱱ ᱡᱚᱢ ᱟᱠᱟᱫᱼᱟ?" "ᱵᱟᱝᱟ᱾" "ᱛᱤᱨᱮᱵᱤᱱ ᱡᱚᱢᱟ?" ᱟᱫᱚ ᱢᱮᱛᱟᱭ ᱠᱟᱱᱟᱞᱤᱧ, "ᱡᱚᱢ ᱟᱠᱟᱫ ᱞᱤᱧ ᱫᱚᱥᱟ᱾" ᱮᱱ ᱨᱮᱦᱚᱸ ᱢᱮᱱᱮᱫᱼᱟᱭ, "ᱠᱟᱹᱡ ᱪᱩᱞᱩᱝ ᱨᱮᱦᱚᱸ ᱫᱟᱠᱟ ᱡᱚᱢ ᱢᱮ, ᱵᱟᱹᱵᱩᱣᱟᱜ ᱞᱟᱡ ᱜᱚᱨᱚᱢᱚᱜᱼᱟ, ᱚᱱᱠᱟ ᱯᱮᱴᱚ ᱠᱷᱟᱨᱟᱯᱚᱜᱼᱟ, ᱡᱷᱟᱲᱟᱜᱼᱟ, ᱠᱟᱹᱡ ᱪᱩᱞᱩᱝ ᱨᱮᱦᱚᱸ ᱫᱟᱠᱟ ᱡᱚᱢ ᱢᱮ᱾" ᱛᱟᱭᱚᱢ ᱵᱮᱨᱮᱫ ᱱᱟᱹᱧ, ᱛᱟᱭᱚᱢ ᱫᱟᱠᱟᱧ ᱡᱚᱢ ᱠᱮᱜᱼᱟ᱾ ᱟᱨ ᱫᱚᱦᱲᱟᱧ ᱡᱟᱹᱯᱤᱫᱟ ᱛᱟᱵᱚ, ᱵᱟᱹᱧ ᱡᱟᱹᱯᱤᱫ ᱵᱷᱟᱜᱟᱣ ᱠᱟᱱᱟ᱾ ᱡᱟᱹᱯᱤᱫ ᱞᱟᱹᱜᱤᱫ᱾ ᱱᱟᱞᱤᱧ ᱛᱟᱵᱚᱱ᱾ ᱢᱮᱫ ᱠᱚ ᱪᱮᱫ ᱞᱮᱠᱟ ᱧᱮᱞᱚᱜ ᱠᱟᱱᱟ? ᱤᱧ ᱫᱚ ᱵᱟᱹᱧ ᱡᱟᱹᱯᱤᱫ ᱵᱷᱟᱜᱟᱣ ᱞᱮᱱ ᱜᱮᱭᱟ᱾ ᱵᱟᱹᱵᱩ ᱵᱮᱨᱮᱫ ᱮᱱᱠᱷᱟᱱ ᱫᱟᱞᱤᱧ ᱠᱟᱱᱟᱭ ᱥᱚᱠᱛᱚ᱾ ᱢᱮᱫ ᱠᱚᱨᱮ ᱫᱟᱞᱤᱧ ᱠᱟᱱᱟ, ᱢᱩ ᱠᱚᱨᱮ ᱚᱱᱟ ᱟᱡᱟᱜ ᱛᱤ ᱠᱚ ᱠᱷᱟᱹᱲᱮᱜᱼᱟᱭ᱾ ᱵᱩᱠᱲᱩᱭᱤᱧ ᱠᱟᱱᱟ, ᱵᱮᱨᱮᱫ ᱦᱚᱪᱚ ᱠᱤᱫᱤᱧᱟ᱾ ᱦᱮᱡ ᱮᱱᱟᱭ ᱥᱠᱩᱞ ᱠᱷᱚᱱ, ᱧᱮᱞ ᱫᱟᱲᱮᱭᱟᱭ ᱠᱟᱱᱟ ᱯᱮ, ᱯᱩᱨᱟᱹ ᱦᱟᱞᱤᱭᱟ ᱪᱟᱵᱟ ᱟᱠᱟᱱᱟᱭ᱾ ᱠᱩᱞᱤᱭᱮᱭᱟᱵᱚ ᱪᱮᱫ ᱠᱚ ᱯᱟᱲᱦᱟᱣ ᱦᱩᱭᱮᱱᱟ ᱛᱟᱭ᱾ ᱪᱮᱫ ᱠᱚᱠᱚ ᱯᱟᱲᱦᱟᱣ ᱠᱮᱫ ᱯᱮᱭᱟ? EVS, English, Odia, GK. ᱟᱨ ᱫᱟᱠᱟ ᱡᱚᱢ ᱪᱟᱵᱟ ᱠᱮᱜᱼᱟᱢ ᱪᱮ ᱵᱟᱝ ᱴᱤᱯᱷᱤᱱ? ᱦᱳᱭ᱾ ᱡᱚᱢ ᱪᱟᱵᱟ? ᱫᱮᱠᱷᱟᱣ ᱢᱮᱥᱮ, ᱫᱮᱠᱷᱟᱣ ᱢᱮᱥᱮ, ᱧᱮᱞᱟᱵᱚ᱾ ଡ୍ରଇଂ ବୁକ୍ ବି ରହିଯାଇଛି, କ'ଣ? ଖତମ। ᱯᱩᱨᱟᱹ ᱰᱟᱵᱟ ᱠᱷᱟᱛᱟᱢ ᱟᱛᱮ ᱦᱮᱡ ᱟᱠᱟᱱᱟ᱾ ᱫᱟᱜ ᱵᱚᱛᱚᱞ ᱦᱚᱸ ᱠᱷᱟᱛᱟᱢ᱾ Good girl. ᱵᱟᱹᱪᱩᱜᱼᱟ ᱵᱟᱝ? ᱧᱩ ᱪᱟᱵᱟ ᱟᱠᱟᱫ ᱫᱤᱫᱤ᱾ Good girl. Thank you. ᱠᱟᱱᱟ, ᱱᱤᱛᱚᱝ ᱫᱚ ᱚᱰᱚᱠ ᱧᱚᱜ ᱟᱠᱟᱱᱟᱞᱤᱧ ᱱᱤᱛᱚᱝ ᱜᱮ᱾ ᱟᱨ ᱵᱟᱹᱵᱩ ᱛᱮᱦᱮᱧ ᱫᱚ ᱟᱹᱰᱤ ᱡᱳᱨᱮ ᱜᱮᱡᱽᱨᱟ ᱠᱟᱱᱟ, ᱟᱡ ᱯᱟᱯᱟ ᱯᱟᱞᱮᱱᱮ ᱩᱭᱦᱟᱹᱨ ᱠᱟᱱᱟ, ᱵᱟᱪᱮ ᱵᱟ? ᱦᱮᱸ ᱪᱮ ᱵᱟ? ᱦᱮᱸ ᱪᱮ ᱵᱟ? ᱛᱮᱦᱮᱧ ᱫᱚ ᱛᱷᱤᱨ ᱦᱚᱸ ᱵᱟᱭ ᱛᱷᱤᱨᱚᱜ ᱠᱟᱱᱟ, ᱱᱟᱥᱮᱱᱟᱜ ᱡᱟᱦᱟᱱᱟᱜ ᱨᱮᱜᱮ ᱜᱮᱡᱽᱨᱟ ᱠᱟᱱᱟᱭ, ᱜᱚᱞᱴᱷᱟᱜ ᱠᱟᱱᱟᱭ, ᱜᱚᱞᱴᱷᱟᱣ ᱛᱮ ᱨᱟᱜᱮᱜᱼᱟᱭ, ᱦᱮᱸ ᱪᱮ ᱵᱟᱝ? ᱟᱨ ᱥᱚᱠᱛᱚ ᱥᱤᱠᱲᱤᱡ ᱠᱚ ᱜᱮᱜᱮᱨ ᱠᱟᱱᱟ᱾ ᱟᱡ ᱫᱤᱫᱤ ᱫᱚ ᱮᱱᱮᱡ ᱡᱚᱝ ᱮ ᱪᱟᱞᱟᱣ ᱟᱠᱟᱱᱟ᱾ ᱱᱚᱣᱟ ᱠᱚ ᱱᱚᱛᱮ ᱨᱮᱞᱤᱧ ᱛᱟᱥᱮ ᱞᱮᱜᱼᱟ, ᱵᱟᱹᱵᱩᱣᱟᱜ ᱯᱮᱱᱴ ᱠᱚ ᱵᱟᱭ ᱨᱚᱦᱚᱲ ᱞᱮᱱ ᱛᱟᱦᱮᱱᱟ᱾ ᱟᱨ ᱥᱚᱠᱛᱚ ᱠᱚ ᱡᱚᱡᱚᱢ ᱠᱟᱱᱟ ᱥᱤᱠᱲᱤᱡ᱾ ᱛᱮᱦᱮᱧ ᱫᱚ ᱱᱟᱦᱟᱜ ᱵᱟᱞᱮ ᱫᱟᱠᱟᱭᱟ ᱯᱟᱞᱮ᱾ ᱮᱱᱟᱝ ᱛᱟᱦᱮᱸ ᱠᱟᱱᱟ ᱢᱟᱹᱰᱤ ᱫᱟᱠᱟ, ᱚᱱᱟ ᱢᱮᱱᱟᱜ ᱜᱮᱭᱟ᱾ ᱟᱨ ᱡᱟᱹᱥᱛᱤ ᱫᱟᱠᱟ ᱜᱤᱰᱤ ᱦᱚᱸ ᱵᱮᱥ ᱵᱟᱝᱟ᱾ ᱚᱱᱟ ᱠᱚᱜᱮᱞᱮ ᱡᱚᱢᱟ, ᱩᱛᱩ ᱜᱮ ᱱᱟᱦᱟᱜ ᱞᱤᱧ ᱪᱚᱸᱫᱟ ᱧᱚᱜᱟ᱾ ᱟᱨ ᱫᱟᱠᱟ ᱫᱚ ᱵᱟᱝᱟ, ᱚᱱᱟ ᱞᱚᱞᱚ ᱜᱮᱭᱟ, ᱚᱱᱟ ᱫᱟᱠᱟ ᱦᱚᱸ ᱟᱨ ᱠᱟᱹᱡ ᱱᱟᱥᱮᱱᱟᱜ ᱩᱨᱜᱩᱢ ᱧᱚᱜ ᱟᱛᱮᱱ ᱡᱚᱢᱟᱞᱤᱧ ᱱᱟᱦᱟᱜ᱾ ᱟᱨ ᱜᱤᱫᱽᱨᱟᱹ ᱢᱟ ᱵᱟᱹᱠᱤᱱ ᱡᱚᱢᱟ, ᱟᱹᱞᱤᱧ ᱜᱮ ᱱᱟᱦᱟᱜ ᱞᱤᱧ ᱡᱚᱢᱟ᱾ ᱛᱮᱦᱮᱧ ᱫᱚ ᱚᱱᱟ ᱵᱟᱥᱠᱮ ᱫᱟᱠᱟ ᱟᱛᱮ ᱜᱮ ᱱᱟᱦᱟᱜ ᱪᱚᱲᱟᱣ ᱜᱚᱫ ᱠᱟᱜᱼᱟ ᱞᱮ᱾ ᱟᱪᱪᱷᱟ, ᱵᱟᱹᱵᱩ ᱟᱡ ᱫᱤᱫᱤ ᱧᱤᱨ ᱟᱠᱟᱱᱟ, ᱩᱱᱤ ᱞᱤᱧ ᱯᱟᱱᱛᱮ ᱟᱹᱜᱩ ᱧᱚᱜᱮ ᱠᱟᱱᱟ᱾ ᱚᱱᱟ ᱜᱮᱴ ᱥᱮᱫ ᱯᱟᱞᱮᱱ ᱫᱟᱹᱭ ᱱᱤᱛᱚᱜ ᱚᱰᱚᱠᱚᱜ ᱫᱚᱭ, ᱚᱱᱟ ᱠᱷᱟᱹᱛᱤᱨ ᱚᱱᱛᱮ ᱪᱟᱞᱟᱣ ᱟᱠᱟᱱᱟ᱾ ᱧᱮᱞᱮᱭᱟ ᱵᱚ ᱚᱠᱟ ᱥᱮᱫ ᱮ ᱧᱤᱨ ᱟᱠᱟᱱᱟ᱾ ᱧᱟᱢ ᱠᱮᱫᱮᱭᱟᱞᱤᱧ᱾ କୁଆଡ଼େ ଯାଇଥିଲୁ? ବୁଲି। ଖେଳି ମାତ୍ର। ᱟᱡᱤᱡ ᱡᱚᱴᱟᱣ ᱥᱟᱜ ᱠᱤᱱ ᱱᱮᱭᱟᱭᱮᱱᱟ, ᱱᱩᱭ ᱫᱚ ᱟᱡ ᱡᱚᱴᱟᱣ ᱫᱚ ᱧᱤᱨ ᱮᱱᱟᱭ ᱟᱨ ᱟᱡ ᱫᱚ ᱱᱚᱛᱮ ᱫᱟᱹᱲ ᱦᱮᱡ ᱮᱱᱟᱭ᱾ ᱪᱚᱞᱚ ଯିବା᱾ ᱨᱩᱢ ᱛᱮᱞᱮ ᱪᱟᱞᱟᱜᱼᱟ ᱱᱤᱛᱚᱝ ᱫᱚ᱾ ᱛᱚ ᱥᱤᱠᱬᱤᱡ ᱠᱚ ᱜᱮᱜᱮᱨ ᱠᱟᱱᱟ, ᱚᱱᱟ ᱠᱷᱟᱹᱛᱤᱨ ᱛᱮ ᱱᱚᱣᱟ ᱱᱤᱢ ᱰᱷᱟᱹᱨᱣᱟᱹᱜ ᱡᱚᱛᱚ ᱦᱚᱲ ᱞᱮ ᱥᱟᱵ ᱟᱠᱟᱜᱼᱟ, ᱱᱚᱣᱟ ᱛᱮ ᱥᱤᱠᱬᱤᱡ ᱞᱮ ᱞᱟᱜᱟ ᱵᱟᱲᱟᱭᱮᱫ ᱠᱚᱣᱟ᱾ ᱮᱱᱮᱡ ᱡᱚᱝ ᱠᱟᱱᱟ ᱠᱤᱱ᱾ ᱱᱚᱣᱟ ᱛᱮ ᱞᱟᱜᱟ ᱠᱚ ᱠᱷᱟᱱ ᱵᱮᱥ ᱢᱮᱱᱮᱫᱼᱟ ᱠᱚ ᱩᱱᱠᱩ ᱱᱚᱛᱮ ᱨᱤᱱ᱾ ᱟᱫᱚ ᱡᱚᱛᱚ ᱦᱚᱲ ᱟᱠᱚ ᱦᱚᱸ ᱱᱚᱝᱠᱟ ᱱᱤᱢ ᱰᱷᱟᱹᱨᱣᱟᱹᱜ ᱠᱚ ᱥᱟᱵ ᱟᱠᱟᱜᱼᱟ, ᱟᱫᱚ ᱟᱞᱮ ᱦᱚᱸᱠᱚ ᱥᱟᱵᱟᱜ ᱞᱮᱭᱟ, ᱟᱫᱚ ᱠᱚ ᱢᱮᱱᱟ, "ᱮᱴ ᱨᱮ ᱢᱚᱥᱟ ᱠᱚ ᱵᱟᱲᱮᱵᱚ᱾" ᱟᱫᱚ ᱱᱚᱣᱟ ᱛᱮᱞᱮ ᱞᱟᱜᱟ ᱵᱟᱲᱟᱭᱮᱫ ᱠᱚᱣᱟ, ᱱᱚᱝᱠᱟ ᱵᱟᱲᱟᱜ ᱠᱟᱱᱟᱞᱮ᱾ ᱛᱮᱦᱮᱧᱟᱜ ᱵᱞᱚᱜ ᱢᱟ ᱟᱥᱮ, ᱛᱮᱦᱮᱧᱟᱜ ᱵᱞᱚᱜ ᱢᱟᱯᱮ ᱧᱮᱞ ᱠᱮᱜᱼᱟ, ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱟᱛᱮ ᱞᱟᱹᱭ ᱯᱮ᱾ ᱛᱮᱦᱮᱧᱟᱜ ᱵᱞᱚᱜ ᱫᱚ ᱱᱚᱰᱮ ᱜᱮ ᱵᱚ ᱢᱩᱪᱟᱹᱫᱟ᱾ ᱡᱚᱦᱟᱨ ᱜᱮ, ᱡᱚᱦᱟᱨ ᱜᱮ ᱠᱟᱛᱮ᱾ ᱡᱚᱦᱟᱨ ᱜᱮ᱾ ᱡᱚᱦᱟᱨ ᱜᱮ, ᱢᱟᱢᱟ᱾ ᱡᱚᱦᱟᱨ ᱜᱮ᱾ ᱡᱚᱦᱟᱨ ᱜᱮ᱾